ᱡᱚᱦᱟᱨ ᱜᱮ, ᱤᱧ ᱜᱮ ᱛᱤᱢᱳᱛᱷᱤ ᱦᱟᱸᱥᱫᱟ, ᱫᱩᱢᱠᱟ ᱥᱳᱥᱟᱞ ᱥᱟᱨᱵᱷᱤᱥ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱵᱚ ᱜᱟᱞᱢᱟᱨᱟᱣᱟ ᱡᱮ ᱟᱛᱳ ᱴᱚᱞᱟ ᱨᱮ ᱱᱤᱛᱚᱜ ᱯᱩᱨᱟᱹ ᱡᱳᱨᱥᱳᱨ ᱛᱮ ᱯᱨᱚᱪᱟᱨ ᱪᱟᱞᱟᱜ ᱠᱟᱱᱟ, ᱪᱮᱫᱟᱜ ᱡᱮ ᱢᱩᱠᱷᱤᱭᱟᱹ ᱪᱩᱱᱟᱣ ᱦᱩᱭᱩᱜ ᱞᱟᱹᱜᱤᱫ᱾ ᱟᱨ ᱢᱩᱠᱷᱤᱭᱟᱹ ᱪᱩᱱᱟᱣ ᱦᱩᱭᱩᱜ ᱞᱟᱹᱜᱤᱫ ᱛᱮ ᱟᱭᱢᱟ ᱞᱮᱠᱟᱱ ᱦᱚᱲ ᱠᱚ ᱛᱤᱸᱜᱩ ᱵᱟᱲᱟ ᱟᱠᱟᱱᱟ ᱟᱞᱟᱜᱽ ᱟᱞᱟᱜᱽ ᱯᱚᱫᱽ ᱨᱮ ᱞᱟᱹᱜᱤᱫ᱾ ᱟᱫᱚ ᱛᱮᱦᱮᱧ ᱫᱚᱵᱚ ᱜᱟᱞᱢᱟᱨᱟᱣᱟ ᱢᱩᱠᱷᱤᱭᱟᱹ ᱚᱠᱟ ᱠᱚ ᱛᱤᱸᱜᱩ ᱵᱟᱲᱟ ᱟᱠᱟᱱ, ᱪᱮᱫ ᱩᱱᱠᱩ ᱵᱷᱳᱴ ᱞᱟᱹᱜᱤᱫ ᱛᱷᱚᱲᱟ ᱵᱚ ᱦᱩᱫᱤᱥᱟ, ᱪᱮᱫ ᱞᱮᱠᱟᱱ ᱠᱚᱵᱚ ᱵᱷᱳᱴ ᱠᱚᱣᱟ᱾ ᱛᱚ ᱚᱱᱟᱜᱤᱧ ᱞᱟᱹᱭ ᱟᱵᱚᱱᱟ᱾ ᱢᱤᱫ ᱵᱟᱨ ᱩᱱᱠᱩ ᱨᱮ ᱜᱩᱱ ᱦᱩᱭᱩᱜ ᱡᱟᱹᱨᱩᱲ ᱠᱟᱱᱟ, ᱵᱟᱝᱠᱷᱟᱡ ᱫᱚ ᱛᱟᱭᱚᱢ ᱫᱟᱨᱟᱢ ᱟᱵᱚ ᱵᱟᱠᱚ ᱜᱚᱲᱚ ᱫᱟᱲᱮᱭᱟᱵᱚᱱᱟ᱾ ᱛᱚ ᱚᱱᱟ ᱜᱩᱱ ᱜᱤᱧ ᱞᱟᱹᱭ ᱟᱵᱚᱱᱟ᱾ ᱫᱮᱞᱟ ᱛᱚᱵᱮ ᱵᱚ ᱮᱦᱚᱵᱟ᱾ ᱟᱨ ᱮᱦᱚᱵ ᱞᱟᱦᱟᱨᱮ ᱱᱚᱣᱟ ᱪᱮᱱᱮᱞ ᱨᱮ ᱚᱠᱚᱭ ᱠᱚ ᱱᱟᱣᱟ ᱯᱮᱲᱟ ᱠᱟᱱ ᱯᱮ, ᱛᱚ ᱟᱯᱮ ᱥᱟᱵᱥᱠᱨᱟᱭᱤᱵ ᱛᱟᱵᱚᱱ ᱯᱮ᱾ ᱟᱨ ᱯᱮᱦᱞᱟ ᱜᱩᱱ ᱫᱚ ᱱᱚᱣᱟ ᱦᱩᱭᱩᱜ ᱡᱟᱹᱨᱩᱲ ᱠᱟᱱᱟ ᱡᱮ ᱚᱠᱚᱭᱴᱟᱜ ᱢᱩᱠᱷᱤᱭᱟᱹ ᱵᱚ ᱛᱤᱸᱜᱩᱭᱮᱫᱮ ᱠᱟᱱᱟ, ᱡᱮ ᱩᱱᱤ ᱫᱚ ᱠᱷᱩᱫ ᱟᱡᱛᱮ ᱡᱟᱦᱟᱱᱟᱜ ᱯᱷᱚᱨᱢ ᱮ ᱯᱮᱨᱮᱡ ᱫᱟᱲᱮᱭᱟᱜ ᱠᱟᱱᱟ ᱥᱮ ᱵᱟᱭ ᱯᱮᱨᱮᱡ ᱫᱟᱲᱮᱭᱟᱜ ᱠᱟᱱᱟ, ᱭᱟ ᱢᱤᱫᱴᱮᱡ ᱮᱯᱞᱤᱠᱮᱥᱚᱱ ᱮ ᱚᱞ ᱫᱟᱲᱮᱭᱟᱜᱼᱟ ᱥᱮ ᱵᱟᱭ ᱚᱞ ᱫᱟᱲᱮᱭᱟᱜᱼᱟ᱾ ᱪᱮᱫᱟᱜ ᱡᱮ ᱱᱮᱛᱟᱨ ᱡᱟᱦᱟᱱᱟᱜ ᱜᱮ ᱯᱷᱚᱨᱢ ᱩᱰᱩᱠᱚᱜ ᱠᱟᱱᱟ, ᱡᱟᱦᱟᱱᱟᱜ ᱜᱮ ᱞᱟᱵᱷ ᱮᱢ ᱦᱟᱛᱟᱣ ᱞᱟᱹᱜᱤᱫ, ᱚᱱᱟ ᱨᱮᱫᱚ ᱮᱯᱞᱤᱠᱮᱥᱚᱱ ᱭᱟ ᱯᱷᱚᱨᱢ ᱯᱮᱨᱮᱡ ᱦᱩᱭᱩᱜ ᱠᱟᱱᱟ, ᱡᱮ ᱟᱵᱚᱨᱮᱱ ᱢᱩᱠᱷᱤᱭᱟᱹ ᱚᱱᱟᱭ ᱫᱟᱲᱮᱭᱟᱜᱼᱟ ᱥᱮ ᱵᱟᱭ ᱫᱟᱲᱮᱭᱟᱜᱼᱟ᱾ ᱱᱚᱣᱟ ᱯᱟᱦᱞᱟ ᱜᱩᱱ ᱵᱚ ᱧᱮᱞ ᱛᱟᱭᱟ ᱟᱨ ᱵᱚ ᱵᱷᱳᱴ ᱟᱭᱟ᱾ ᱟᱨ ᱫᱚᱥᱟᱨᱟᱜ ᱜᱩᱱ ᱱᱚᱣᱟ ᱵᱚ ᱧᱮᱞ ᱛᱟᱭᱟ ᱡᱮ ᱥᱚᱨᱠᱟᱨᱤ ᱚᱯᱷᱤᱥᱟᱨ ᱴᱷᱮᱡ ᱪᱮᱫ ᱮ ᱜᱟᱞᱢᱟᱨᱟᱣ ᱨᱮᱱᱟᱜ ᱠᱟᱵᱤᱞ ᱢᱮᱱᱟᱭᱟ ᱥᱮ ᱵᱟᱹᱱᱩᱭᱟ, ᱟᱨ ᱜᱟᱞᱢᱟᱨᱟᱜ ᱠᱷᱟᱡ ᱥᱟᱹᱦᱤ ᱰᱷᱚᱝ ᱛᱮ ᱜᱟᱞᱢᱟᱨᱟᱣ ᱫᱟᱲᱮᱭᱟᱜᱼᱟ ᱥᱮ ᱵᱟᱝ, ᱱᱚᱣᱟ ᱜᱩᱱ ᱵᱚ ᱧᱮᱞ ᱛᱟᱭᱟ ᱫᱚᱥᱟᱨᱟᱜ ᱨᱮ᱾ ᱟᱨ ᱚᱠᱚᱭᱟᱜ ᱠᱟᱵᱤᱞ ᱢᱮᱱᱟᱜ ᱩᱱᱤ ᱜᱮᱵᱚ ᱵᱷᱳᱴ ᱟᱭᱟ᱾ ᱪᱮᱫᱟᱜ ᱡᱮ ᱡᱟᱦᱟᱱᱟᱜ ᱟᱜᱟᱨ ᱞᱟᱵᱷ ᱮᱢ ᱩᱴᱷᱟᱹᱣ ᱢᱮᱱᱠᱷᱟᱱ ᱫᱚ ᱚᱯᱷᱤᱥᱟᱨ ᱴᱷᱮᱡ ᱜᱟᱞᱢᱟᱨᱟᱣ ᱦᱩᱭᱩᱜᱼᱟ, ᱟᱨ ᱚᱱᱟ ᱥᱟᱹᱦᱤ ᱰᱷᱚᱝ ᱛᱮ ᱩᱱᱤ ᱜᱟᱞᱢᱟᱨᱟᱣ ᱵᱟᱭ ᱵᱟᱰᱟᱭ ᱠᱷᱟᱡ ᱫᱚ ᱟᱵᱚ ᱞᱟᱹᱜᱤᱫ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱱᱚᱣᱟ ᱜᱮ ᱠᱟᱱᱟ ᱫᱚᱥᱟᱨᱟᱜ ᱜᱩᱱ᱾ ᱟᱨ ᱛᱮᱥᱟᱨᱟᱜ ᱜᱩᱱ ᱵᱚ ᱧᱮᱞᱟ᱾ ᱟᱨ ᱛᱮᱥᱟᱨᱟᱜ ᱜᱩᱱ ᱫᱚ ᱱᱚᱣᱟ ᱦᱩᱭᱩᱜ ᱡᱟᱹᱨᱩᱲ ᱠᱟᱱᱟ ᱡᱮ ᱟᱛᱳ ᱴᱚᱞᱟ ᱨᱮ ᱭᱟ ᱯᱚᱧᱪᱟᱭᱮᱛ ᱨᱮ ᱡᱟᱦᱟᱸᱴᱟᱜ ᱜᱮ ᱥᱚᱢᱚᱥᱥᱟ ᱦᱩᱭᱩᱜ, ᱡᱷᱟᱜᱽᱲᱟ ᱡᱷᱚᱸᱡᱷᱚᱴ ᱭᱟ ᱡᱟᱦᱟᱱᱟᱜ ᱜᱮ ᱵᱟᱹᱲᱤᱡᱚᱜ, ᱪᱟᱯᱟᱠᱚᱞ ᱣᱟᱜᱟᱨᱟ ᱵᱟᱹᱲᱤᱡᱚᱜ, ᱪᱮᱫ ᱚᱱᱟ ᱥᱟᱹᱦᱤ ᱛᱟᱹᱨᱤᱠᱟᱛᱮ ᱴᱷᱤᱠ ᱦᱚᱪᱚ ᱫᱟᱲᱮᱭᱟᱜᱼᱟ ᱭᱟ ᱥᱟᱹᱦᱤ ᱱᱤᱨᱱᱚᱭ ᱦᱟᱛᱟᱣ ᱫᱟᱲᱮᱭᱟᱜᱼᱟ, ᱭᱟ ᱡᱟᱦᱟᱱᱟᱜ ᱡᱷᱟᱜᱽᱲᱟ ᱦᱚᱸ ᱢᱚᱡᱽ ᱛᱮ ᱥᱚᱞᱵᱷ ᱫᱟᱲᱮᱭᱟᱜᱼᱟ, ᱚᱱᱠᱟᱱᱤᱡ ᱢᱩᱠᱷᱤᱭᱟᱹ ᱵᱚ ᱡᱤᱛᱟᱹᱣᱮᱭᱟ᱾ ᱛᱚ ᱱᱚᱣᱟ ᱜᱮ ᱛᱮᱥᱟᱨᱟᱜ ᱜᱩᱱ ᱫᱚ ᱦᱩᱭᱩᱜ ᱡᱟᱹᱨᱩᱲ ᱛᱟᱦᱮᱸ ᱠᱟᱱᱟ᱾ ᱟᱨ ᱪੌᱛᱷᱟᱣᱟᱜ ᱵᱚᱱ ᱧᱮᱞᱟ, ᱪੌᱛᱷᱟᱣᱟᱜ ᱜᱩᱱ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱟᱨ ᱪੌᱛᱷᱟᱣᱟᱜ ᱜᱩᱱ ᱫᱚ ᱱᱚᱣᱟ ᱦᱩᱭᱩᱜ ᱡᱟᱹᱨᱩᱲ ᱠᱟᱱᱟ ᱡᱮ ᱢᱩᱠᱷᱭᱚ ᱯᱷᱟᱱᱰ ᱚᱠᱟ ᱦᱤᱡᱩᱜ ᱠᱟᱱ, ᱚᱱᱟ ᱟᱞᱟᱣᱟ ᱟᱭᱢᱟ ᱨᱚᱠᱚᱢ ᱞᱟᱵᱷ ᱦᱤᱡᱩᱜ ᱠᱟᱱᱟ, ᱟᱭᱢᱟ ᱯᱷᱟᱱᱰ ᱨᱮ ᱞᱟᱵᱷ ᱦᱤᱡᱩᱜ ᱠᱟᱱᱟ, ᱪᱮᱫ ᱚᱱᱟ ᱠᱚ ᱟᱵᱚᱭ ᱧᱟᱢ ᱦᱚᱪᱚ ᱫᱟᱲᱮᱭᱟᱵᱚᱱᱟ ᱥᱮ ᱵᱟᱭ ᱧᱟᱢ ᱦᱚᱪᱚ ᱫᱟᱲᱮᱭᱟᱵᱚᱱᱟ᱾ ᱱᱚᱣᱟ ᱠᱚ ᱟᱜᱟᱨ ᱩᱱᱤ ᱢᱩᱠᱷᱤᱭᱟᱹ ᱨᱮ ᱚᱠᱚᱭᱴᱟᱜ ᱛᱤᱸᱜᱩ ᱟᱠᱟᱱ, ᱩᱱᱤ ᱨᱮ ᱠᱟᱵᱤᱞ ᱢᱮᱱᱟᱜᱼᱟ ᱱᱚᱣᱟ ᱠᱚ ᱜᱩᱱ ᱧᱟᱢ ᱦᱚᱪᱚ ᱞᱟᱹᱜᱤᱫ, ᱛᱚ ᱚᱱᱠᱟᱱ ᱦᱚᱲ ᱵᱚ ᱵᱷᱳᱴ ᱠᱚᱣᱟ᱾ ᱟᱨ ᱦᱩᱫᱤᱥ ᱠᱟᱛᱮ ᱵᱚ ᱵᱷᱳᱴᱟ᱾ ᱟᱨ ᱟᱭᱢᱟ ᱞᱮᱠᱟ ᱢᱩᱠᱷᱤᱭᱟᱹ ᱯᱚᱫᱽ ᱨᱮᱠᱚ ᱛᱤᱸᱜᱩ ᱵᱟᱲᱟᱣ ᱠᱟᱱᱟ ᱟᱨ ᱯᱚᱭᱥᱟ ᱪᱟᱯᱟᱫ ᱠᱟᱛᱮ ᱟᱵᱚᱣᱟᱜ ᱵᱷᱳᱴ ᱠᱚ ᱦᱟᱛᱟᱣ ᱮᱫᱟ᱾ ᱛᱚ ᱚᱠᱚᱭ ᱠᱚ ᱯᱚᱭᱥᱟ ᱠᱚ ᱪᱟᱯᱟᱫᱮᱫ ᱠᱟᱱ, ᱩᱱᱠᱩ ᱴᱷᱮᱡ ᱫᱚ ᱵᱟᱵᱚ ᱵᱷᱳᱴ ᱢᱟ᱾ ᱪᱮᱫᱟᱜ ᱡᱮ ᱱᱤᱛ ᱟᱜᱟᱨ ᱯᱚᱭᱥᱟ ᱪᱟᱯᱟᱫ ᱠᱟᱛᱮ ᱟᱠᱚ ᱵᱷᱳᱴ ᱠᱚ ᱦᱟᱛᱟᱣ ᱞᱮᱠᱷᱟᱡ, ᱛᱟᱭᱚᱢ ᱫᱟᱨᱟᱢ ᱠᱚ ᱢᱮᱱᱟ, "ᱟᱯᱮᱭᱟᱜ ᱵᱷᱳᱴ ᱢᱟᱞᱮ ᱦᱟᱛᱟᱣ ᱟᱠᱟᱫ, ᱛᱚ ᱟᱯᱮ ᱫᱚ ᱪᱮᱫᱟᱜ ᱞᱮ ᱜᱚᱲᱚ ᱟᱯᱮᱭᱟ? ᱡᱚᱛᱚ ᱠᱷᱚᱡ ᱞᱟᱦᱟᱨᱮ ᱟᱞᱮ ᱛᱤᱱᱟᱹᱜ ᱯᱚᱠᱮᱴ ᱠᱷᱚᱡ ᱞᱮ ᱠᱷᱚᱨᱪᱟᱣ ᱟᱠᱟᱫ, ᱚᱱᱟ ᱟᱞᱮᱭᱟᱜ ᱵᱮᱜᱽ ᱨᱮᱞᱮ ᱵᱷᱚᱨᱟᱣ ᱞᱟᱹᱜᱤᱫ, ᱤᱥᱠᱮ ᱵᱟᱫᱽ ᱜᱮ ᱟᱯᱮ ᱞᱮ ᱜᱚᱲᱚ ᱟᱯᱮᱭᱟ᱾" ᱛᱚ ᱱᱚᱣᱟ ᱫᱷᱮᱭᱟᱱ ᱨᱮᱯᱮ ᱫᱚᱦᱚᱭᱟ᱾ ᱚᱱᱟᱛᱮ ᱦᱩᱫᱤᱥ ᱧᱚᱜ ᱠᱟᱛᱮ ᱵᱚ ᱵᱷᱳᱴᱟ, ᱟᱨ ᱵᱟᱝᱠᱷᱟᱡ ᱫᱚ 5 ᱥᱟᱞ ᱫᱷᱟᱹᱵᱤᱡ ᱵᱚ ᱯᱟᱪᱷᱛᱟᱜᱼᱟ᱾ ᱟᱨ ᱡᱚᱛᱚ ᱦᱚᱲᱟᱜ ᱵᱚ ᱟᱸᱡᱚᱢᱟ, ᱢᱚᱡᱤᱡ ᱟᱨ ᱥᱟᱹᱨᱤᱭᱟᱜ ᱟᱨ ᱥᱤᱠᱪᱷᱤᱛ ᱟᱨ ᱥᱚᱢᱟᱡᱽᱫᱟᱨ ᱦᱚᱲ ᱜᱮᱵᱚ ᱡᱤᱛᱟᱹᱣ ᱠᱚᱣᱟ᱾ ᱢᱟ, ᱱᱚᱣᱟ ᱜᱮ ᱠᱟᱹᱴᱤᱡ ᱢᱟᱨᱟᱝ ᱢᱮᱥᱮᱡᱽ ᱛᱟᱦᱮᱸ ᱠᱟᱱᱟ᱾ ᱟᱨ ᱤᱧ ᱟᱯᱮ ᱴᱷᱮᱡ ᱱᱮᱦᱚᱨ ᱛᱟᱦᱮᱱᱟ ᱡᱮ ᱡᱚᱛᱚ ᱵᱚᱭᱦᱟ ᱢᱤᱥᱨᱟ ᱠᱚᱵᱚ ᱥᱮᱨ ᱠᱚ, ᱦᱟᱹᱴᱤᱧ ᱠᱚᱵᱚ, ᱟᱨ ᱱᱚᱣᱟ ᱠᱚ ᱟᱸᱡᱚᱢ ᱠᱟᱛᱮ ᱜᱮ ᱢᱤᱫᱴᱮᱡ ᱥᱟᱹᱦᱤ ᱩᱢᱤᱫᱣᱟᱨ ᱵᱚ ᱪᱩᱱᱟᱹᱣᱤ, ᱱᱚᱣᱟ ᱜᱮ ᱤᱧ ᱴᱷᱮᱡ ᱱᱮᱦᱚᱨ ᱛᱟᱦᱮᱱᱟ᱾ ᱢᱟ ᱛᱚᱵᱮ, ᱛᱮᱦᱮᱧ ᱫᱚ ᱤᱱᱠᱟ ᱜᱮ, ᱡᱚᱦᱟᱨ ᱜᱮ᱾